ᱛᱮᱦᱮᱧᱟᱜ ᱯᱟᱸᱡᱟ ᱯᱚᱨᱟᱭᱱᱤ ᱨᱮ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱚᱱᱟ ᱥᱟᱶᱛᱮ ᱱᱚᱰᱮ ᱫᱩᱲᱩᱵ ᱟᱠᱟᱱ ᱡᱟᱦᱟᱸ ᱜᱮ ᱢᱟᱹᱱᱟᱱ ᱯᱮᱲᱟ ᱛᱟᱵᱚᱱ, ᱟᱵᱚ ᱜᱚᱨᱟᱢ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱢᱟᱯᱟᱧᱡᱤ ᱡᱟᱦᱟᱸ ᱜᱮ ᱢᱮᱱᱟᱜ ᱠᱚ, ᱦᱮᱡ ᱥᱮᱴᱮᱨ ᱟᱠᱟᱱᱟ ᱠᱚ, ᱥᱩᱨ ᱥᱟᱰᱜᱮ ᱨᱮᱱ ᱡᱟᱦᱟᱸ ᱜᱮ ᱵᱟᱵᱟ ᱛᱟᱠᱚ ᱦᱚᱸ, ᱚᱱᱟ ᱥᱟᱶᱛᱮ ᱟᱭᱳ ᱛᱟᱠᱚ ᱟᱨ ᱵᱚᱭᱦᱟ ᱵᱩᱦᱤᱱ, ᱦᱩᱰᱤᱧ ᱦᱩᱰᱤᱧ ᱵᱤᱴᱤ ᱜᱤᱫᱽᱨᱟᱹ ᱠᱚᱴᱷᱮᱱ ᱦᱚᱸ ᱟᱹᱞᱤᱧᱟᱜ ᱫᱩᱞᱟᱹᱲ ᱛᱷᱩᱢ ᱞᱤᱧ ᱪᱟᱞᱮᱜᱼᱟ᱾ ᱟᱨ ᱟᱹᱰᱤ ᱠᱩᱥᱤ ᱵᱩᱡᱷᱟᱹᱜ ᱠᱟᱱᱟ ᱛᱮᱦᱮᱧ, ᱢᱟᱱᱮ, ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ, ᱡᱟᱦᱟᱸ ᱡᱮᱛᱮ ᱜᱮᱵᱚᱱ ᱵᱟᱰᱟᱭ ᱟᱠᱟᱫ ᱜᱮᱭᱟ, ᱟᱹᱠᱤᱱ 11/2 ᱯᱷᱮᱵᱽᱨᱩᱣᱟᱨᱤ ᱡᱟᱦᱟᱸ ᱵᱚᱱ ᱞᱟᱹᱭᱮᱜᱼᱟ, 1750 ᱢᱟᱥᱤᱦᱟ ᱨᱮᱠᱤᱱ ᱡᱟᱱᱟᱢ ᱞᱮᱱ ᱛᱟᱦᱮᱸᱫ᱾ ᱟᱹᱠᱤᱱ ᱫᱚ ᱱᱟᱦᱟᱜ ᱵᱷᱟᱜᱚᱞᱯᱩᱨ, ᱡᱷᱟᱲᱠᱷᱚᱸᱰ ᱨᱮᱭᱟᱜ ᱵᱷᱟᱜᱚᱞᱯᱩᱨ ᱟᱹᱛᱩ ᱨᱮᱠᱤᱱ ᱡᱟᱱᱟᱢ ᱞᱮᱱ ᱛᱟᱦᱮᱸᱫ᱾ ᱡᱚᱛᱚ ᱜᱮᱵᱚᱱ ᱵᱟᱰᱟᱭ ᱟᱠᱟᱫ ᱜᱮᱭᱟ ᱡᱮ ᱵᱷᱟᱨᱚᱛ ᱯᱷᱩᱨᱜᱟᱹᱞ ᱨᱮᱱ ᱯᱩᱭᱞᱩ ᱱᱩᱠᱤᱱ ᱫᱚ ᱧᱮᱯᱮᱫ ᱠᱤᱱ ᱮᱛᱚᱦᱚᱵ ᱞᱮᱫᱼᱟ ᱠᱤᱱ᱾ ᱛᱚ ᱩᱱᱠᱤᱱ ᱤᱫᱤ ᱠᱟᱛᱮᱱ ᱛᱮᱦᱮᱧᱟᱜ ᱡᱟᱦᱟᱸ ᱡᱚᱲᱟᱡᱟᱢ ᱜᱚᱨᱟᱢ ᱨᱮ ᱛᱮᱦᱮᱧ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱞᱮ ᱢᱟᱱᱟᱣ ᱠᱮᱜᱼᱟ᱾ ᱚᱱᱟ ᱥᱟᱶᱛᱮ ᱟᱹᱠᱤᱱᱟᱜ ᱠᱟᱹᱦᱱᱤ ᱠᱟᱹᱴᱤᱡ ᱡᱟᱱᱟᱢ ᱨᱮᱭᱟᱜ ᱵᱚᱱ ᱞᱟᱹᱭ ᱧᱚᱜᱟ᱾ ᱩᱱᱠᱩ ᱡᱚᱛᱚ ᱦᱚᱲ ᱴᱷᱮᱱ ᱜᱮᱞᱤᱧ ᱱᱮᱦᱚᱨᱚᱜ ᱠᱟᱱᱟ, ᱟᱸᱡᱚᱢ ᱧᱚᱜᱟ ᱠᱚ ᱢᱚᱱᱚ ᱫᱷᱮᱭᱟᱱ ᱠᱟᱛᱮᱱ᱾ ᱟᱨ ᱠᱩᱥᱤ ᱵᱩᱡᱷᱟᱹᱜ ᱠᱟᱱᱟ ᱡᱟᱦᱳ ᱱᱤᱛᱚᱜ ᱱᱚᱣᱟ ᱡᱟᱦᱟᱸ ᱜᱮ ᱦᱩᱰᱤᱧ ᱦᱩᱰᱤᱧ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱡᱩᱫᱤ ᱵᱚᱱ ᱞᱟᱹᱭ ᱥᱟᱰᱮ ᱟᱠᱚᱣᱟ ᱟᱵᱚᱣᱟᱜ ᱡᱟᱦᱟᱸ ᱜᱮ ᱞᱟᱭ ᱞᱟᱠᱪᱟᱨ ᱢᱮᱱᱟᱜᱼᱟ, ᱟᱵᱚᱣᱟᱜ ᱥᱟᱱᱛᱟᱲ ᱥᱚᱢᱟᱡᱽ, ᱵᱟᱝᱢᱟ ᱟᱵᱚᱨᱮᱱ, ᱢᱟᱱᱮ, ᱟᱵᱚᱨᱮᱱ ᱦᱚᱲ ᱦᱚᱯᱚᱱ ᱫᱚ ᱱᱩᱠᱩ ᱠᱟᱱᱟ ᱠᱚ, ᱡᱟᱦᱟᱸ ᱜᱮ ᱥᱟᱱᱛᱟᱲ, ᱞᱟᱲᱠᱟ, ᱢᱟᱦᱞᱮ, ᱢᱩᱰᱟᱹ, ᱵᱤᱨ ᱦᱚᱲ, ᱩᱱᱠᱩ ᱠᱟᱱ ᱜᱮᱭᱟ ᱵᱚᱱ᱾ ᱟᱵᱚᱣᱟᱜ ᱫᱷᱚᱨᱚᱢ ᱥᱟᱯᱟᱵ ᱦᱩᱭᱩᱜ ᱠᱟᱱᱟ ᱡᱟᱦᱟᱸ ᱜᱮ ᱟᱜᱼᱥᱟᱨ, ᱠᱟᱹᱯᱤ, ᱠᱷᱟᱸᱰᱟ, ᱚᱱᱟ ᱠᱟᱱ ᱛᱟᱵᱚᱱᱟ᱾ ᱟᱵᱚᱣᱟᱜ ᱪᱤᱱᱦᱟᱹ ᱦᱩᱭᱩᱜ ᱠᱟᱱᱟ, ᱡᱟᱦᱟᱸ ᱞᱮᱠᱟ ᱵᱚᱱ ᱵᱟᱰᱟᱭᱟ, ᱟᱵᱚᱣᱟᱜ ᱪᱤᱱᱦᱟᱹ ᱫᱚ ᱦᱩᱭᱩᱜ ᱠᱟᱱᱟ, ᱟᱵᱚᱣᱟᱜ ᱠᱚᱲᱟ ᱦᱚᱯᱚᱱ ᱴᱷᱮᱱ ᱫᱚ ᱡᱟᱦᱟᱸ ᱵᱚᱱ ᱞᱟᱹᱭᱮᱜᱼᱟ ᱥᱤᱠᱟᱹ, ᱠᱩᱲᱤ ᱦᱚᱯᱚᱱ ᱴᱷᱮᱱ ᱫᱚ ᱡᱟᱦᱟᱸ ᱵᱚᱱ ᱞᱟᱹᱭᱮᱜᱼᱟ ᱠᱷᱚᱫᱟ᱾ ᱚᱱᱠᱟᱜᱮ ᱟᱵᱚᱣᱟᱜ ᱡᱩᱫᱤ ᱱᱚᱣᱟ ᱵᱚᱱ ᱵᱟᱧᱪᱟᱣ ᱠᱟᱛᱮ ᱵᱚᱱ ᱫᱚᱦᱚᱭᱟ, ᱟᱵᱚᱣᱟᱜ ᱨᱤᱞᱟᱹᱢᱟᱞᱟ ᱥᱚᱢᱟᱡᱽ ᱫᱚ ᱵᱟᱧᱪᱟᱣ ᱜᱮ ᱛᱟᱦᱮᱱᱟ᱾ ᱚᱱᱠᱟ ᱞᱮᱠᱟᱜᱮ ᱛᱮᱦᱮᱧ ᱵᱟᱵᱟ ᱛᱤᱞᱠᱟᱹ ᱛᱤᱠᱤᱱᱟᱜ ᱥᱟᱢᱟᱝ ᱨᱮ ᱡᱟᱦᱟᱸ ᱜᱮ ᱛᱤᱸᱜᱩ ᱠᱟᱛᱮ ᱞᱤᱧ ᱞᱟᱹᱭᱮᱜᱼᱟ, ᱟᱨ ᱟᱹᱠᱤᱱᱟᱜ ᱡᱤᱵᱚᱱ ᱨᱮᱭᱟᱜ ᱠᱟᱹᱦᱱᱤ ᱡᱟᱦᱟᱸ ᱞᱮᱠᱟ, ᱢᱟᱱᱮ, ᱵᱷᱟᱨᱚᱛ ᱵᱟᱝ ᱯᱷᱩᱨᱜᱟᱹᱞ ᱟᱠᱟᱱ ᱚᱠᱛᱚ ᱨᱮ ᱡᱚᱠᱷᱚᱱ ᱟᱹᱠᱤᱱᱤᱡ ᱵᱟᱵᱟ ᱛᱟᱹᱠᱤᱱ ᱯᱟᱨᱜᱟᱱᱟ ᱠᱤᱱ ᱛᱟᱦᱮᱸᱜᱼᱟ, ᱤᱱᱟᱹ ᱯᱚᱨᱮ ᱟᱹᱠᱤᱱ ᱵᱟᱵᱟ ᱛᱟᱹᱠᱤᱱ ᱠᱤᱱ ᱜᱚᱛᱚᱭᱮᱱ ᱯᱚᱨ ᱟᱹᱠᱤᱱ ᱯᱟᱨᱜᱟᱱᱟ ᱦᱤᱥᱟᱹᱵ ᱠᱤᱱ ᱛᱟᱦᱮᱸᱜᱼᱟ᱾ ᱚᱱᱟ ᱤᱫᱤ ᱠᱟᱛᱮᱱ ᱟᱹᱛᱩ ᱨᱮᱭᱟᱜ ᱥᱟᱭ ᱯᱩᱲᱥᱟᱹ ᱡᱟᱦᱟᱸ ᱜᱮ ᱦᱚᱲ ᱠᱚ ᱛᱟᱦᱮᱸᱜᱼᱟ, ᱟᱹᱠᱤᱱ ᱫᱚ ᱟᱹᱰᱤ ᱱᱟᱯᱟᱭ ᱜᱮᱠᱚ ᱢᱟᱱᱟᱣ ᱵᱟᱨᱚᱱᱮᱫ ᱠᱤᱱ ᱛᱟᱦᱮᱸᱱ, ᱡᱟᱦᱟᱸ ᱞᱮᱠᱟ ᱪᱮ ᱟᱨ ᱟᱹᱠᱤᱱ ᱫᱚ ᱵᱚᱸᱜᱟ ᱵᱩᱨᱩ ᱪᱮᱛᱟᱱ ᱨᱮ ᱟᱹᱰᱤ ᱯᱟᱹᱛᱭᱟᱹᱣ ᱜᱟᱹᱦᱤᱨ ᱛᱟᱦᱮᱸ ᱠᱟᱱ ᱛᱟᱹᱠᱤᱱᱟ᱾ ᱡᱚᱠᱷᱚᱱ ᱟᱹᱠᱤᱱ ᱤᱝᱨᱮᱡᱽ ᱠᱚᱣᱟᱜ ᱠᱚᱵᱚᱞ ᱨᱮ ᱛᱟᱦᱮᱸ ᱠᱟᱱᱟ ᱫᱤᱥᱚᱢ, ᱩᱱ ᱥᱚᱢᱚᱭ ᱵᱟᱵᱟ ᱛᱤᱞᱠᱟᱹ ᱢᱟᱹᱡᱷᱤ ᱛᱤᱠᱤᱱ ᱜᱟᱲ ᱨᱮᱠᱤᱱ ᱫᱩᱲᱩᱵ ᱟᱠᱟᱱ ᱚᱠᱛᱚ ᱨᱮ, ᱵᱚᱸᱜᱟ ᱵᱩᱨᱩ ᱚᱠᱛᱚ, ᱩᱱ ᱥᱚᱢᱚᱭ ᱨᱮ ᱥᱟᱦᱮᱵᱽ ᱠᱤᱱ ᱦᱮᱡ ᱧᱟᱢ ᱞᱮᱫ ᱠᱤᱱᱟ ᱛᱟᱦᱮᱸᱫ᱾ ᱥᱟᱦᱮᱵᱽ ᱮ ᱠᱩᱞᱤ ᱠᱮᱫ ᱠᱤᱱᱟ ᱡᱮ, "ᱵᱟᱝᱟ ᱵᱟᱵᱟ ᱛᱤᱞᱠᱟᱹ, ᱟᱹᱵᱤᱱ ᱫᱚ ᱪᱮᱫᱟᱜ ᱵᱚᱸᱜᱟ ᱵᱩᱨᱩ ᱴᱷᱮᱱ, ᱟᱯᱮ ᱫᱚ ᱫᱷᱤᱨᱤ ᱜᱮ ᱛᱟᱯᱮ ᱵᱚᱸᱜᱟ?" ᱩᱱ ᱥᱚᱢᱚᱭ ᱵᱟᱵᱟ ᱛᱤᱞᱠᱟᱹ ᱛᱟᱹᱠᱤᱱ ᱠᱤᱱ ᱞᱟᱹᱭ ᱠᱮᱜᱼᱟ, "ᱵᱟᱝᱟ, ᱱᱩᱭ ᱜᱮ ᱛᱟᱞᱮ ᱟᱞᱮ ᱨᱮᱱ ᱫᱷᱤᱨᱤ ᱜᱮ ᱟᱞᱮᱭᱤᱡ ᱵᱚᱸᱜᱟ ᱵᱩᱨᱩ ᱠᱟᱱᱟᱭ, ᱟᱨ ᱩᱱᱤ ᱴᱷᱮᱱ ᱞᱮ ᱟᱞᱮ ᱞᱮ ᱱᱮᱦᱚᱨ ᱜᱚᱰ ᱞᱮᱱᱠᱷᱟᱱ ᱫᱚ ᱱᱟᱯᱟᱭ ᱱᱤᱨᱟᱹᱭ ᱨᱮᱞᱮ ᱛᱟᱦᱮᱱᱟ᱾" ᱚᱱᱠᱟ ᱞᱮᱠᱟ᱾ ᱛᱚ ᱩᱱᱠᱤᱱ ᱢᱮᱱ ᱠᱮᱜᱼᱟᱭ, ᱥᱟᱹᱨᱤ ᱜᱮ ᱪᱮᱫ ᱟᱯᱮ ᱫᱚ ᱫᱷᱤᱨᱤ ᱜᱮ ᱛᱟᱯᱮ ᱵᱚᱸᱜᱟ ᱟᱨ ᱱᱩᱭ ᱯᱮ ᱱᱮᱦᱚᱨᱟᱭ ᱡᱚᱦᱟᱨᱟᱭ ᱠᱷᱟᱱ ᱟᱯᱮ ᱱᱤᱨᱟᱹᱭ ᱨᱮᱯᱮ ᱛᱟᱦᱮᱱᱟ? ᱡᱩᱫᱤ ᱱᱚᱣᱟ ᱟᱢᱟᱜ ᱠᱟᱛᱷᱟ ᱥᱟᱹᱨᱤ ᱜᱮᱢ ᱞᱟᱹᱭᱮᱜᱼᱟ, ᱮᱱᱠᱷᱟᱱ ᱡᱟᱦᱟᱸ ᱟᱢᱟᱜ ᱜᱟᱲ ᱨᱮ ᱢᱮᱱᱟᱭᱟ ᱢᱮᱲᱦᱮᱫ ᱨᱤᱱᱤᱡ ᱢᱮᱨᱚᱢ, ᱩᱱᱤ ᱡᱩᱫᱤ ᱢᱤᱫ ᱛᱚᱯᱟᱜ ᱨᱮ ᱢᱟᱭᱟᱢ ᱚᱰᱚᱠ ᱫᱟᱲᱮᱭᱟᱜᱼᱟ, ᱮᱱᱠᱷᱟᱱ ᱫᱚᱞᱤᱧ ᱯᱟᱹᱛᱭᱟᱹᱜᱼᱟ ᱡᱮ ᱵᱟᱝᱟ, ᱟᱯᱮ ᱥᱚᱢᱟᱡᱽ ᱨᱤᱱᱤᱡ ᱫᱚ ᱟᱯᱮ ᱫᱷᱤᱨᱤ ᱜᱮ ᱛᱟᱯᱮ ᱵᱚᱸᱜᱟ᱾ ᱟᱨ ᱤᱱᱟᱹ ᱦᱤᱞᱳᱜ ᱢᱟᱱᱮ ᱵᱟᱵᱟ ᱛᱤᱞᱠᱟᱹ ᱢᱟᱹᱡᱷᱤ ᱛᱤᱠᱤᱱ ᱦᱚᱸ ᱟᱹᱠᱤᱱᱟᱜ ᱠᱟᱛᱷᱟ ᱟᱸᱡᱚᱢ ᱠᱟᱛᱮ ᱢᱮᱱ ᱠᱮᱜᱼᱟ ᱠᱤᱱ, ᱴᱷᱤᱠ ᱜᱮᱭᱟ, ᱚᱱᱟ ᱫᱤᱱ ᱥᱮᱴᱮᱨᱚᱜᱼᱟ ᱟᱨ ᱟᱹᱞᱤᱧ ᱫᱮᱠᱷᱟᱣ ᱟᱯᱮᱭᱟᱞᱤᱧ ᱡᱮ ᱵᱟᱝᱟ, ᱢᱮᱲᱦᱮᱫ ᱨᱤᱱᱤᱡ ᱢᱮᱨᱚᱢ ᱢᱤᱫ ᱢᱟᱜ ᱛᱮᱞᱤᱧ ᱢᱟᱜᱮᱭᱟ ᱟᱨ ᱢᱟᱭᱟᱢ ᱫᱚ ᱚᱰᱚᱠᱚᱜ ᱜᱮᱭᱟ, ᱢᱟᱭᱟᱢ ᱫᱚ ᱞᱤᱸᱜᱤᱜ ᱜᱮᱭᱟ᱾ ᱚᱱᱟ ᱫᱤᱱ ᱥᱮᱴᱮᱨᱮᱱᱟ, ᱥᱟᱭ ᱥᱟᱭ ᱦᱚᱲ ᱥᱟᱢᱟᱝ ᱨᱮ, ᱥᱟᱭ ᱥᱟᱭ ᱦᱚᱲ ᱥᱟᱢᱟᱝ ᱨᱮ ᱵᱟᱵᱟ ᱛᱤᱞᱠᱟᱹ ᱢᱟᱹᱡᱷᱤ ᱛᱤᱠᱤᱱ ᱜᱟᱲ ᱨᱮ ᱫᱩᱲᱩᱵ ᱟᱠᱟᱱ ᱚᱠᱛᱚ ᱨᱮ ᱛᱤᱨᱭᱳ ᱚᱨᱚᱝ ᱠᱤᱱ ᱪᱷᱩᱴᱟᱹᱣ ᱟᱠᱟᱱ ᱛᱟᱦᱮᱸᱫ᱾ ᱚᱱᱟ ᱛᱤᱨᱭᱳ ᱚᱨᱚᱝ ᱥᱟᱶᱛᱮ ᱡᱚᱠᱷᱚᱱ ᱥᱟᱭ ᱥᱟᱭ ᱦᱚᱲ ᱠᱚ ᱛᱟᱦᱮᱸᱜᱼᱟ ᱚᱱᱟ ᱜᱟᱲ ᱥᱩᱨ ᱨᱮ, ᱚᱱᱟ ᱥᱟᱶᱛᱮ ᱥᱟᱦᱮᱵ ᱠᱚᱦᱚᱸ ᱠᱚ ᱥᱮᱴᱮᱨ ᱞᱮᱱ ᱛᱟᱦᱮᱸᱫ᱾ ᱩᱱ ᱚᱠᱛᱚ ᱨᱮ ᱚᱱᱟ ᱛᱤᱨᱭᱳ ᱛᱮᱜᱮ ᱢᱤᱫ ᱢᱟᱜ ᱛᱮᱜᱮ ᱢᱮᱲᱦᱮᱫ ᱨᱤᱱᱤᱡ ᱢᱮᱨᱚᱢ ᱫᱚᱠᱤᱱ ᱢᱟᱜ ᱛᱚᱯᱟᱜ ᱞᱮᱫᱮᱭᱟ ᱟᱨ ᱢᱟᱭᱟᱢ ᱜᱮ ᱞᱤᱸᱜᱤ ᱟᱠᱟᱱ ᱛᱟᱦᱮᱸᱫ᱾ ᱚᱱᱟ ᱤᱫᱤ ᱠᱟᱛᱮᱫ ᱚᱱᱟᱜᱮ ᱥᱩᱨ ᱥᱟᱰᱜᱮ ᱨᱮᱱ ᱵᱟᱝᱢᱟ ᱚᱱᱟ ᱟᱹᱛᱩ ᱫᱤᱥᱚᱢ ᱨᱮᱱ ᱠᱤ ᱥᱟᱦᱮᱵ ᱠᱚ ᱡᱟᱦᱟᱸ ᱠᱚ ᱛᱟᱦᱮᱸᱜᱼᱟ, ᱩᱱᱠᱩ ᱦᱚᱸ ᱟᱹᱠᱤᱱ ᱪᱮᱛᱟᱱ ᱨᱮᱫᱚ ᱟᱹᱰᱤ ᱜᱟᱹᱦᱤᱨ ᱯᱟᱹᱛᱭᱟᱹᱣ ᱛᱟᱦᱮᱸᱜᱼᱟ᱾ ᱪᱮᱫᱟᱜ ᱪᱮ ᱵᱟᱝᱢᱟ ᱩᱱᱤ ᱫᱚ ᱢᱟᱱᱮ ᱡᱟᱦᱟᱸ ᱠᱟᱛᱷᱟ ᱠᱤᱱ ᱞᱟᱹᱭ ᱞᱮᱫ ᱛᱟᱦᱮᱸᱫ ᱡᱮ ᱵᱟᱝ ᱟᱞᱮᱭᱤᱡ ᱵᱚᱸᱜᱟ ᱵᱩᱨᱩ ᱫᱚ ᱫᱷᱤᱨᱤ ᱠᱟᱱᱟᱭ, ᱚᱱᱟ ᱥᱟᱶᱛᱮ ᱢᱮᱲᱦᱮᱫ ᱨᱤᱱᱤᱡ ᱢᱮᱨᱚᱢ ᱠᱤᱱ ᱢᱟᱜ ᱛᱚᱯᱟᱜ ᱞᱮᱫᱮᱭᱟ, ᱢᱟᱭᱟᱢ ᱦᱚᱸ ᱞᱤᱸᱜᱤ ᱟᱠᱟᱱ ᱛᱟᱦᱮᱸᱫ᱾ ᱚᱱᱟ ᱤᱫᱤ ᱠᱟᱛᱮᱱ ᱡᱚᱛᱚ ᱦᱚᱲ ᱟᱹᱠᱤᱱ ᱫᱚᱠᱚ ᱢᱟᱱᱟᱣ ᱵᱟᱛᱟᱣᱮᱫ ᱠᱤᱱ ᱛᱟᱦᱮᱸᱫ, ᱥᱟᱦᱮᱵ ᱠᱚᱦᱚᱸ ᱟᱹᱠᱤᱱ ᱫᱚᱠᱚ ᱵᱚᱛᱚᱨ ᱟᱹᱠᱤᱱ ᱠᱟᱱ ᱛᱟᱦᱮᱸᱫ᱾ ᱚᱱᱠᱟᱜᱮ ᱟᱹᱛᱩ ᱫᱤᱥᱚᱢ ᱨᱮ ᱡᱟᱦᱟᱸ ᱜᱮ ᱱᱟᱯᱟᱭ ᱱᱤᱨᱟᱹᱭ ᱨᱮᱵᱚᱱ ᱛᱟᱦᱮᱱᱟ, ᱚᱱᱟ ᱠᱚᱜᱮ ᱥᱟᱸᱫᱮᱥ ᱠᱤᱱ ᱮᱢᱟ ᱠᱚ ᱠᱟᱱ ᱛᱟᱦᱮᱸᱫ ᱟᱨ ᱡᱚᱛᱚ ᱜᱮᱠᱚ ᱢᱟᱱᱟᱣ ᱵᱟᱛᱟᱣᱮᱫ ᱠᱤᱱ ᱛᱟᱦᱮᱸᱫ᱾ ᱤᱱᱟᱹ ᱯᱚᱨ ᱟᱹᱠᱤᱱᱟᱜ ᱡᱟᱦᱟᱸ ᱯᱟᱨᱜᱟᱱᱟ ᱠᱤᱱ ᱛᱟᱦᱮᱸᱭᱟ, ᱚᱱᱟ ᱫᱚ ᱪᱟᱵᱟ ᱟᱠᱟᱱ ᱛᱟᱦᱮᱸᱫ᱾ ᱤᱱᱟᱹ ᱯᱚᱨ ᱫᱚ ᱟᱹᱛᱩ ᱫᱤᱥᱚᱢ ᱨᱮᱦᱚᱸ ᱟᱹᱰᱤ ᱱᱟᱦᱟᱪᱟᱨ ᱦᱩᱭᱮᱱᱟ᱾ ᱥᱟᱦᱮᱵ ᱠᱚ ᱟᱵᱚ ᱪᱮᱛᱟᱱ ᱨᱮᱠᱚ ᱱᱟᱦᱟᱪᱟᱨᱮᱫ ᱛᱟᱦᱮᱸᱫ, ᱟᱠᱚ ᱤᱪᱪᱷᱟ ᱛᱮᱜᱮ ᱠᱷᱟᱡᱽᱱᱟ ᱯᱟᱹᱛᱤ ᱦᱚᱸᱠᱚ ᱩᱴᱷᱟᱹᱣᱮᱫ ᱛᱟᱦᱮᱸᱫ, ᱟᱠᱚ ᱢᱚᱱᱚ ᱤᱪᱪᱷᱟ, ᱢᱟᱱᱮ ᱵᱤᱨ ᱵᱩᱨᱩ ᱦᱚᱸ ᱵᱟᱠᱚ ᱵᱚᱞᱚ ᱦᱚᱪᱚᱣᱟᱜ ᱠᱟᱱ ᱛᱟᱦᱮᱸᱫ ᱟᱨ ᱜᱚᱴᱟ ᱠᱚ ᱡᱷᱟᱹᱱᱴᱤ ᱛᱮᱠᱚ ᱮᱥᱮᱫ ᱪᱟᱵᱟ ᱞᱮᱫᱼᱟ᱾ ᱟᱵᱚᱨᱮᱱ ᱦᱚᱲ ᱫᱚ ᱨᱟᱹᱥᱠᱟᱹ ᱛᱮᱫᱚ ᱪᱮᱫ ᱦᱚᱸ ᱵᱟᱠᱚ ᱠᱟᱹᱢᱤ ᱦᱚᱪᱚᱣᱟᱫ ᱠᱚᱣᱟ, ᱫᱚ ᱟᱠᱚᱣᱟᱜ ᱢᱚᱱᱚ ᱤᱪᱪᱷᱟ ᱠᱚ ᱠᱟᱹᱢᱤ ᱠᱮᱜᱼᱟ᱾ ᱥᱟᱦᱮᱵ ᱠᱚ ᱟᱵᱚ ᱪᱮᱛᱟᱱ ᱨᱮ ᱟᱹᱰᱤ ᱱᱟᱦᱟᱪᱟᱨ ᱠᱚ ᱞᱟᱹᱜᱩ ᱠᱮᱜᱼᱟ᱾ ᱚᱱᱟ ᱤᱫᱤ ᱠᱟᱛᱮᱱ ᱢᱟᱹᱡᱷᱤ ᱵᱟᱵᱟ, ᱡᱟᱦᱟᱸ ᱜᱮ ᱟᱵᱚᱨᱮᱱ ᱛᱤᱞᱠᱟᱹ ᱵᱟᱵᱟ ᱛᱤᱠᱤᱱ ᱫᱚ ᱟᱹᱰᱤ ᱠᱷᱟᱨᱟᱯ ᱠᱤᱱ ᱢᱚᱱᱮ ᱠᱮᱜᱼᱟ᱾ ᱚᱱᱟᱛᱮ ᱨᱟᱸᱜᱟᱣᱮᱱ ᱛᱮᱠᱤᱱ ᱩᱱᱠᱤᱱ ᱫᱚ ᱢᱤᱫᱴᱤᱡ ᱡᱮᱯᱮᱫ ᱠᱤᱱ ᱮᱦᱚᱵ ᱠᱮᱜᱼᱟ, ᱡᱟᱦᱟᱸ ᱵᱤᱫᱽᱨᱳᱦᱚ ᱵᱚᱱ ᱢᱮᱱᱮᱜᱼᱟ᱾ ᱛᱚ ᱚᱱᱟ ᱠᱩᱲᱤ ᱦᱚᱯᱚᱱ ᱠᱚ ᱤᱫᱤ ᱠᱟᱛᱮᱱ, ᱚᱱᱟ ᱥᱟᱶᱛᱮ ᱟᱵᱚᱨᱮᱱ ᱡᱟᱦᱟᱸ ᱜᱮ ᱠᱚᱲᱟ ᱦᱚᱯᱚᱱ ᱦᱚᱸᱠᱚ ᱛᱟᱦᱮᱸᱜᱼᱟ, ᱩᱱᱠᱩ ᱠᱚᱦᱚᱸ ᱢᱟᱱᱮ ᱫᱩᱯᱲᱩᱵ ᱠᱤᱱ ᱫᱚᱦᱚ ᱠᱮᱫ ᱛᱮ ᱩᱱᱠᱤᱱ ᱢᱤᱫᱴᱤᱡ ᱵᱤᱫᱽᱨᱳᱦᱚ ᱠᱤᱱ ᱮᱛᱚᱦᱚᱵ ᱞᱮᱜᱼᱟ, ᱡᱟᱦᱟᱸ ᱪᱮ ᱢᱟᱱᱮ ᱥᱟᱦᱮᱵ ᱠᱚ ᱪᱮᱛᱟᱱ ᱨᱮ ᱢᱤᱫᱴᱤᱡ ᱠᱷᱟᱨᱟᱯ ᱩᱭᱦᱟᱹᱨ ᱦᱮᱡ ᱮᱱᱟ ᱡᱮ ᱵᱟᱝᱟ, ᱩᱱᱠᱩ ᱢᱟ ᱟᱹᱰᱤ ᱡᱳᱨ ᱟᱵᱚ ᱠᱚ ᱱᱟᱦᱟᱪᱟᱨᱮᱫ ᱵᱚᱱᱟ, ᱢᱮᱱᱠᱷᱟᱱ ᱟᱵᱚ ᱪᱮᱫ ᱵᱚᱱ ᱪᱤᱠᱟᱹᱭᱟ? ᱚᱱᱠᱟ ᱫᱩᱯᱲᱩᱵ ᱫᱚᱦᱚ ᱠᱟᱛᱮᱫ ᱢᱤᱫᱴᱤᱡ ᱡᱚᱛᱚ ᱦᱚᱲ ᱠᱤᱱ ᱡᱟᱣᱨᱟ ᱠᱮᱫ ᱠᱚᱛᱮ ᱟᱠᱚ ᱠᱚ ᱪᱮᱫ ᱞᱮᱠᱟ ᱨᱮᱵᱚᱱ ᱵᱟᱧᱪᱟᱜᱼᱟ, ᱚᱱᱟ ᱤᱫᱤ ᱠᱟᱛᱮᱫ ᱠᱤᱱ ᱠᱟᱛᱷᱟ ᱠᱤᱱ ᱫᱚᱦᱚ ᱠᱮᱜᱼᱟ᱾ ᱛᱚ ᱚᱱᱟ ᱤᱫᱤ ᱠᱟᱛᱮᱫ ᱤᱱᱟᱹ ᱯᱚᱨᱮ ᱢᱟ ᱥᱟᱦᱮᱵᱽ ᱠᱚᱢᱟ ᱜᱚᱴᱟ ᱠᱚ ᱮᱴᱮᱫ ᱞᱮᱜᱼᱟ᱾ ᱚᱱᱠᱟ ᱵᱟᱵᱟ ᱛᱤᱞᱠᱟᱹ ᱢᱟᱹᱡᱷᱤ ᱛᱟᱹᱠᱤᱱ ᱠᱤᱱ ᱧᱮᱞ ᱠᱮᱜᱼᱟ, ᱚᱱᱠᱟ ᱢᱟ ᱠᱟᱛᱷᱟ ᱪᱮᱫ ᱞᱮᱠᱟ ᱨᱤᱧ ᱥᱮᱴᱮᱨᱟ ᱦᱚᱲ ᱠᱚᱴᱷᱮᱱ, ᱛᱟᱦᱚᱞᱮ ᱩᱱᱠᱩ ᱫᱚ ᱵᱤᱨ ᱨᱤᱱ ᱜᱟᱹᱲᱤ ᱦᱟᱹᱬᱩ ᱡᱟᱦᱟᱸ ᱞᱮᱠᱟ ᱴᱩᱰᱟᱹᱝ ᱠᱟᱛᱮ ᱦᱟᱱᱟ ᱰᱟᱹᱨ ᱠᱷᱚᱱ ᱱᱚᱣᱟ ᱰᱟᱹᱨ, ᱚᱱᱠᱟ ᱜᱮ ᱢᱟᱱᱮ ᱠᱚ ᱨᱚᱯᱚᱲ ᱮᱱᱟ ᱠᱚ, ᱜᱟᱯᱟᱞᱢᱟᱨᱟᱣ ᱠᱚ ᱯᱟᱥᱱᱟᱣ ᱠᱮᱜᱼᱟ᱾ ᱵᱟᱵᱟ ᱛᱤᱞᱠᱟᱹ ᱢᱟᱹᱡᱷᱤ ᱛᱟᱹᱠᱤᱱ ᱦᱚᱸ, ᱩᱱᱠᱤᱱ ᱦᱚᱸ ᱢᱟᱱᱮ ᱫᱟᱨᱮ ᱨᱮ ᱴᱩᱰᱟᱹᱝ ᱠᱟᱛᱮᱱ ᱱᱚᱰᱮᱱᱟᱜ ᱠᱟᱛᱷᱟ ᱦᱟᱸᱰᱮ ᱠᱤᱱ ᱞᱟᱹᱭ ᱠᱮᱜᱼᱟ᱾ ᱚᱱᱠᱟ ᱪᱟᱨᱪᱟ ᱵᱟᱲᱟ ᱠᱟᱛᱮᱱ ᱜᱮ ᱚᱱᱠᱟ ᱵᱟᱝᱞᱟᱫᱮᱥ ᱨᱮ ᱛᱟᱦᱮᱸ ᱠᱟᱱ ᱚᱠᱛᱚ ᱨᱮᱜᱮ ᱵᱟᱵᱟ ᱛᱤᱞᱠᱟᱹ ᱢᱟᱹᱡᱷᱤ ᱛᱟᱹᱠᱤᱱ ᱦᱚᱸ ᱢᱟᱱᱮ ᱩᱱᱠᱤᱱ ᱡᱟᱦᱟᱸ ᱥᱟᱦᱮᱵᱽ ᱛᱟᱹᱠᱤᱱ, ᱩᱱᱠᱤᱱ ᱦᱚᱸᱠᱤᱱ ᱛᱩᱧ ᱜᱚᱡ ᱞᱮᱫ ᱠᱤᱱ ᱛᱟᱦᱮᱸᱫ᱾ ᱤᱱᱟᱹ ᱯᱚᱨᱮ ᱥᱟᱦᱮᱵᱽ ᱨᱤᱱ ᱦᱚᱯᱚᱱ ᱡᱟᱦᱟᱸ ᱠᱚ ᱨᱟᱸᱜᱟᱣ ᱮᱱᱛᱮ ᱵᱟᱵᱟ ᱛᱤᱞᱠᱟᱹ ᱢᱟᱹᱡᱷᱤ ᱛᱟᱹᱠᱤᱱ ᱠᱚ ᱥᱟᱵ ᱠᱤᱱ ᱞᱟᱹᱜᱤᱫ ᱛᱮ ᱢᱟᱱᱮ ᱱᱚᱝᱠᱟᱱ ᱪᱚᱠᱨᱟᱱᱛᱚ ᱠᱚ ᱪᱟᱹᱞᱩ ᱠᱮᱜᱼᱟ, ᱯᱩᱭᱥᱟᱹ ᱨᱮᱭᱟᱜ ᱞᱟᱞᱚᱪ ᱠᱤᱱ ᱫᱮᱠᱷᱟᱣ ᱠᱮᱜᱼᱟ ᱠᱚ ᱥᱟᱦᱮᱵᱽ ᱨᱤᱱ ᱦᱚᱯᱚᱱ᱾ ᱟᱵᱚᱨᱤᱱ ᱦᱚᱲ ᱠᱚᱜᱮ ᱵᱟᱵᱟ ᱛᱤᱞᱠᱟᱹ ᱢᱟᱹᱡᱷᱤ ᱫᱚᱠᱚ ᱥᱟᱵ ᱦᱚᱪᱚ ᱞᱮᱫᱮ ᱛᱟᱦᱮᱸᱫ᱾ ᱴᱟᱠᱟ ᱯᱩᱭᱥᱟᱹ ᱞᱟᱞᱚᱪ ᱠᱚ ᱫᱮᱠᱷᱟᱣᱟᱫ ᱠᱚ ᱠᱷᱟᱹᱛᱤᱨ ᱟᱵᱚᱨᱤᱱ ᱦᱚᱲ ᱜᱮᱠᱚ ᱥᱟᱵ ᱦᱚᱪᱚ ᱞᱮᱫᱮ ᱛᱟᱦᱮᱸᱫ ᱵᱟᱵᱟ ᱛᱤᱞᱠᱟᱹ ᱢᱟᱹᱡᱷᱤ ᱫᱚ, ᱡᱟᱦᱟᱸ ᱵᱷᱟᱜᱚᱞᱯᱩᱨ ᱛᱷᱟᱱᱟ ᱨᱮᱠᱚ ᱤᱫᱤ ᱞᱮᱫ ᱠᱤᱱ ᱛᱟᱦᱮᱸᱫ᱾ ᱩᱱ ᱚᱠᱛᱚ ᱨᱮ ᱢᱤᱫᱴᱤᱡ ᱢᱟᱱᱮ ᱩᱭᱦᱟᱹᱨ ᱠᱮᱜᱼᱟ ᱠᱚ ᱡᱮ ᱵᱟᱵᱟ ᱛᱤᱞᱠᱟᱹ ᱢᱟᱹᱡᱷᱤ ᱫᱚ ᱪᱮᱫ ᱞᱮᱠᱟ ᱨᱮᱵᱚᱱ ᱜᱚᱡᱮᱭᱟ᱾ ᱩᱱ ᱚᱠᱛᱚ ᱨᱮ ᱥᱟᱭ ᱥᱟᱭ ᱦᱚᱲ ᱥᱟᱢᱟᱝ ᱨᱮ ᱠᱟᱢᱥᱟᱣ ᱥᱟᱫᱚᱢ ᱨᱮ ᱟᱹᱠᱤᱱᱟᱜ ᱪᱟᱭᱞᱚᱢ ᱨᱮᱠᱚ ᱛᱚᱞ ᱠᱮᱫ ᱠᱤᱱ ᱛᱮ ᱜᱚᱴᱟ ᱠᱚ ᱢᱟᱱᱮ ᱠᱚ ᱠᱟᱢᱥᱟᱣ ᱦᱚᱪᱚ ᱠᱮᱫ ᱠᱤᱱᱟ ᱥᱟᱫᱚᱢ᱾ ᱚᱱᱟ ᱥᱟᱫᱚᱢ ᱠᱟᱢᱥᱟᱣ ᱛᱮᱦᱚᱸ ᱵᱟᱵᱟ ᱛᱤᱞᱠᱟᱹ ᱢᱟᱹᱡᱷᱤ ᱛᱟᱹᱠᱤᱱ ᱫᱚ ᱜᱚᱡ ᱦᱚᱸ ᱵᱟᱹᱠᱤᱱ ᱜᱚᱡ ᱟᱠᱟᱱ ᱛᱟᱦᱮᱸᱫ ᱟᱨ ᱪᱮᱫ ᱦᱚᱸ ᱵᱟᱹᱠᱤᱱ ᱪᱤᱠᱟᱹ ᱟᱠᱟᱱ ᱛᱟᱦᱮᱸᱫ᱾ ᱚᱱᱟ ᱤᱫᱤ ᱠᱟᱛᱮᱱ ᱵᱚᱸᱜᱟ ᱱᱚᱰᱮ ᱧᱮᱞᱚᱜᱚᱜᱼᱟ, ᱯᱟᱞᱮᱱ ᱵᱚᱸᱜᱟ ᱦᱟᱜ ᱫᱟᱲᱮ ᱛᱮᱜᱮ ᱵᱟᱵᱟ ᱛᱤᱞᱠᱟᱹ ᱢᱟᱹᱡᱷᱤ ᱛᱟᱹᱠᱤᱱ ᱫᱚ ᱪᱮᱫ ᱦᱚᱸ ᱵᱟᱹᱠᱤᱱ ᱠᱷᱩᱱ ᱠᱷᱚᱛᱤ ᱟᱠᱟᱱ ᱛᱟᱦᱮᱸᱫ ᱟᱨ ᱜᱚᱡ ᱦᱚᱸ ᱵᱟᱹᱠᱤᱱ ᱜᱚᱡ ᱜᱩᱨ ᱟᱠᱟᱱ ᱛᱟᱦᱮᱸᱫ᱾ ᱤᱱᱟᱹ ᱯᱚᱨᱮ ᱧᱮᱞ ᱠᱮᱜᱼᱟ ᱠᱚ ᱡᱮ ᱵᱟᱝᱟ, ᱠᱟᱢᱥᱟᱣ ᱥᱟᱫᱚᱢ ᱛᱟᱭᱚᱢ ᱦᱚᱸ ᱟᱹᱠᱤᱱ ᱫᱚ ᱵᱟᱹᱠᱤᱱ ᱜᱚᱡ ᱜᱩᱨ ᱟᱠᱟᱱᱟ᱾ ᱛᱚ ᱩᱱᱠᱩ ᱥᱟᱦᱮᱵᱽ ᱱᱚᱣᱟ ᱠᱚ ᱠᱟᱹᱢᱤ ᱠᱮᱜᱼᱟ, ᱢᱤᱫᱴᱤᱡ ᱪᱷᱚᱠᱚ ᱨᱮᱭᱟᱜ ᱡᱟᱦᱟᱸ ᱵᱟᱲᱮ ᱫᱟᱨᱮ ᱛᱟᱦᱮᱸᱜᱼᱟ, ᱚᱱᱟ ᱪᱷᱚᱠ ᱨᱮᱭᱟᱜ ᱵᱟᱲᱮ ᱫᱟᱨᱮ ᱨᱮᱜᱮ ᱟᱠᱟ ᱠᱟᱛᱮ ᱠᱚ ᱯᱟᱹᱥᱤ ᱜᱚᱡ ᱠᱮᱫ ᱠᱤᱱᱟ᱾ ᱤᱱᱟᱹ ᱯᱚᱨ ᱜᱮ ᱱᱟᱦᱟᱜ ᱵᱟᱵᱟ ᱛᱤᱞᱠᱟᱹ ᱢᱟᱹᱡᱷᱤ ᱛᱟᱹᱠᱤᱱ ᱱᱚᱣᱟ ᱫᱤᱥᱚᱢ, ᱱᱚᱣᱟ ᱫᱷᱩᱲᱤ ᱫᱷᱟᱹᱨᱛᱤ ᱠᱷᱚᱱᱟᱜ ᱫᱚᱠᱤᱱ ᱜᱚᱡ ᱜᱩᱨ ᱟᱠᱟᱱ ᱛᱟᱦᱮᱸᱫ᱾ ᱛᱚ ᱱᱚᱜᱼᱚ ᱱᱚᱝᱠᱟᱱ ᱛᱟᱦᱮᱸ ᱠᱟᱱᱟ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱡᱟᱦᱟᱸ ᱜᱮ ᱟᱵᱚ ᱵᱷᱟᱨᱚᱛ ᱫᱤᱥᱚᱢ ᱯᱷᱩᱨᱜᱟᱹᱞ ᱞᱟᱜᱟᱱ ᱩᱱᱟᱹᱜ ᱜᱮ ᱟᱹᱠᱤᱱᱟᱜ ᱫᱟᱲᱮ ᱛᱟᱦᱮᱸ ᱠᱟᱱᱟ, ᱡᱟᱦᱟᱸ ᱪᱮ ᱥᱟᱦᱮᱵᱽ ᱠᱚᱦᱚᱸ ᱟᱹᱠᱤᱱ ᱫᱚᱠᱚ ᱵᱚᱨ ᱵᱚᱛᱚᱨ ᱟᱹᱠᱤᱱ ᱠᱟᱱ ᱛᱟᱦᱮᱸᱫ᱾ ᱱᱚᱜᱼᱚ ᱱᱚᱝᱠᱟ ᱜᱮ ᱱᱤᱛᱚᱜ ᱡᱟᱦᱟᱸ ᱜᱮ ᱪᱮᱛᱮᱛᱤᱭᱟᱹ ᱜᱤᱫᱽᱨᱟᱹ ᱠᱚ ᱢᱮᱱᱟᱜ ᱠᱚᱣᱟ, ᱩᱱᱠᱩ ᱴᱷᱮᱱ ᱦᱚᱸ ᱱᱚᱣᱟ ᱥᱟᱸᱫᱮᱥ ᱜᱮᱞᱤᱧ ᱮᱢᱟ, ᱱᱚᱝᱠᱟᱱ ᱫᱟᱲᱮ ᱜᱮ, ᱱᱚᱝᱠᱟᱱ ᱫᱷᱤ ᱫᱟᱲᱮ ᱜᱮ ᱛᱟᱦᱮᱱ ᱢᱟ ᱟᱵᱚ ᱴᱷᱮᱱ, ᱡᱟᱦᱟᱸ ᱟᱵᱚᱣᱟᱜ ᱥᱚᱢᱟᱡᱽ, ᱟᱵᱚᱣᱟᱜ ᱟᱹᱨᱤᱪᱟᱹᱞᱤ, ᱡᱟᱦᱟᱸᱭ ᱟᱵᱚᱣᱟᱜ ᱞᱟᱭᱼᱞᱟᱠᱪᱟᱨ ᱜᱩᱡᱩᱜ ᱠᱟᱱ, ᱢᱟᱞᱚᱴᱚᱜ ᱠᱟᱱ, ᱚᱱᱟ ᱵᱚᱱ ᱨᱚᱯᱷᱟ ᱫᱚᱦᱚᱭᱟ᱾ ᱟᱨ ᱟᱹᱠᱤᱱᱟᱜ ᱡᱟᱦᱟᱸ ᱞᱮᱠᱟ ᱫᱟᱲᱮ ᱛᱟᱦᱮᱸᱜᱼᱟ, ᱵᱟᱝᱢᱟ ᱟᱹᱠᱤᱱ ᱥᱟᱶᱛᱮ ᱡᱟᱦᱟᱸ ᱜᱮ ᱵᱟᱵᱟ ᱛᱤᱞᱠᱟᱹ ᱢᱟᱹᱡᱷᱤ ᱥᱟᱶᱛᱮ ᱵᱤᱨᱥᱟ ᱢᱩᱱᱰᱟ ᱦᱩᱭᱮᱱ, ᱡᱚᱭᱯᱟᱞ ᱥᱤᱝ ᱢᱩᱱᱰᱟ ᱦᱩᱭᱮᱱ, ᱟᱵᱚᱨᱮᱱ ᱵᱤᱨ ᱵᱤᱨᱥᱟ ᱢᱩᱱᱰᱟ ᱦᱩᱭᱮᱱ ᱠᱤ ᱟᱵᱚᱨᱮᱱ ᱥᱤᱫᱩ ᱠᱟᱹᱱᱦᱩ ᱦᱩᱭᱮᱱ ᱠᱤ ᱯᱷᱩᱞᱳ ᱡᱷᱟᱱᱳ ᱛᱟᱠᱚ ᱦᱩᱭᱮᱱ, ᱚᱱᱠᱟᱱ ᱫᱟᱲᱮ ᱜᱮ ᱟᱵᱚ ᱴᱷᱮᱱ ᱡᱩᱫᱤ ᱛᱟᱦᱮᱱᱟ, ᱮᱱᱠᱷᱟᱱ ᱟᱵᱚᱣᱟᱜ ᱞᱟᱭᱼᱞᱟᱠᱪᱟᱨ, ᱟᱵᱚᱣᱟᱜ ᱥᱚᱢᱟᱡᱽ ᱫᱚᱵᱚᱱ ᱵᱟᱧᱪᱟᱣ ᱫᱚᱦᱚᱭᱟ᱾ ᱚᱱᱟ ᱢᱮᱱ ᱠᱟᱛᱮᱱ ᱜᱮ ᱥᱟᱱᱟᱢ ᱠᱚᱴᱷᱮᱱ ᱞᱤᱧ ᱱᱮᱦᱚᱨᱚᱜ ᱠᱟᱱᱟ᱾ ᱟᱨ ᱱᱚᱣᱟ ᱡᱟᱦᱟᱸ ᱜᱮ ᱟᱵᱚᱣᱟᱜ ᱥᱚᱢᱟᱡᱽ ᱨᱮᱭᱟᱜ ᱞᱟᱭᱼᱞᱟᱠᱪᱟᱨ ᱥᱟᱶᱛᱮ ᱟᱵᱚᱣᱟᱜ ᱜᱚᱡ ᱜᱩᱨ ᱨᱮᱭᱟᱜ ᱦᱩᱭᱮᱱ ᱠᱤ ᱟᱵᱚᱣᱟᱜ ᱡᱟᱦᱟᱸ ᱞᱟᱭᱼᱞᱟᱠᱪᱟᱨ ᱨᱮ ᱢᱮᱱᱟᱜᱼᱟ, ᱚᱱᱟ ᱠᱚᱫᱚ ᱫᱤᱱᱟᱹᱢ ᱦᱤᱞᱳᱜ ᱜᱮᱵᱚᱱ ᱢᱟᱱᱟᱣ ᱵᱟᱨᱚᱱᱟ᱾ ᱟᱨ ᱡᱟᱦᱟᱸ ᱟᱵᱚᱣᱟᱜ ᱞᱮᱠ ᱵᱷᱟᱜᱽ ᱢᱮᱱᱟᱜᱼᱟ, ᱚᱱᱟ ᱠᱚᱫᱚ ᱵᱚᱱ ᱠᱟᱹᱢᱤ ᱜᱮᱭᱟ᱾ ᱟᱨ ᱚᱱᱟ ᱥᱟᱶᱛᱮ ᱥᱟᱱᱟᱢ ᱵᱚᱭᱦᱟ ᱠᱚᱴᱷᱮᱱ ᱜᱮ, ᱡᱟᱦᱟᱸ ᱵᱟᱵᱟ ᱠᱚᱠᱚ ᱦᱮᱡ ᱟᱠᱟᱱᱟ, ᱟᱭᱳ ᱠᱚᱴᱷᱮᱱ ᱦᱚᱸ ᱟᱨ ᱜᱤᱫᱟᱹᱨ ᱠᱚᱴᱷᱮᱱ ᱦᱚᱸ ᱱᱚᱣᱟ ᱜᱮ ᱱᱮᱦᱚᱨ ᱞᱤᱧ ᱛᱟᱦᱮᱱ ᱠᱟᱱᱟ, ᱟᱵᱚᱣᱟᱜ ᱡᱟᱦᱟᱸ ᱥᱚᱢᱟᱡᱽ ᱨᱮ ᱢᱮᱱᱟᱜᱼᱟ, ᱟᱵᱚᱣᱟᱜ ᱱᱤᱛᱤ ᱱᱤᱭᱚᱢ ᱡᱟᱦᱟᱸ ᱢᱮᱱᱟᱜᱼᱟ, ᱚᱱᱟ ᱜᱮᱵᱚᱱ ᱠᱟᱹᱢᱤᱭᱟ᱾ ᱟᱨ ᱟᱭᱳ ᱠᱚᱴᱷᱮᱱ ᱦᱚᱸ ᱱᱤᱭᱟᱹ ᱜᱮ ᱱᱮᱦᱚᱨ ᱞᱤᱧ ᱛᱟᱦᱮᱱ ᱠᱟᱱᱟ, ᱟᱵᱚᱨᱮᱱ ᱜᱤᱫᱟᱹᱨ ᱠᱚᱦᱚᱸ ᱚᱱᱟ ᱠᱚᱜᱮ ᱵᱚᱱ ᱞᱟᱹᱭ ᱟᱠᱚ ᱢᱟ᱾ ᱟᱨ ᱱᱤᱛᱚᱝ ᱫᱚ ᱱᱮᱦᱚᱨ ᱟᱹᱞᱤᱧ ᱱᱚᱰᱮ ᱱᱚᱣᱟ ᱜᱚᱨᱟᱢ ᱨᱮᱱ ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ, ᱟᱵᱚ ᱥᱚᱢᱟᱡᱽ ᱨᱮᱱ ᱦᱩᱭᱮᱱ ᱠᱤ ᱡᱟᱦᱟᱸ ᱥᱚᱢᱟᱡᱽ ᱨᱮᱱ ᱦᱩᱭᱮᱱ ᱜᱮ, ᱟᱵᱚᱨᱮᱱ ᱟᱹᱫᱤᱵᱟᱹᱥᱤ ᱠᱟᱱ ᱜᱮᱭᱟ ᱵᱚᱱ, ᱟᱵᱚ ᱫᱚ ᱱᱚᱣᱟ ᱫᱚ ᱡᱚᱛᱚ ᱦᱚᱲ ᱜᱮ ᱢᱟᱱᱟᱣ ᱞᱟᱹᱠᱛᱤ ᱠᱟᱱᱟ᱾ ᱟᱨ ᱟᱹᱠᱤᱱ ᱦᱚᱸ ᱠᱤᱪᱷᱤ ᱠᱤᱱ ᱞᱟᱹᱭ ᱧᱚᱜᱟ ᱠᱤᱱ, ᱱᱮᱦᱚᱨ ᱠᱤᱱᱟᱞᱤᱧ, ᱟᱹᱠᱤᱱ ᱦᱚᱸᱠᱤᱱ ᱞᱟᱹᱭ ᱧᱚᱜᱟ᱾ ᱟᱨ ᱱᱚᱰᱮ ᱜᱮ ᱟᱹᱞᱤᱧᱟᱜ ᱫᱚᱞᱤᱧ ᱛᱷᱩᱠᱟᱹᱢᱮᱜᱼᱟ᱾